ᱟᱵᱚ ᱥᱟᱱᱛᱟᱲ ᱵᱚᱭᱦᱟ ᱠᱚ, ᱟᱵᱚᱨᱮᱱ ᱯᱩᱨᱩᱫᱷᱩᱞ ᱠᱚ ᱱᱚᱣᱟ ᱥᱟᱹᱨᱤ ᱫᱷᱚᱨᱚᱢ ᱞᱟᱹᱜᱤᱫ ᱥᱚᱨᱠᱟᱨ ᱴᱷᱮᱱ ᱯᱟᱞᱮᱱ ᱠᱚ ᱟᱸᱜᱚᱪ ᱞᱮᱫ ᱞᱟᱹᱜᱤᱫ ᱤᱧ ᱫᱚ ᱥᱚᱨᱠᱟᱨᱟᱜ ᱨᱮᱠᱚᱨᱰ ᱨᱮᱫᱚ ᱥᱟᱹᱨᱤ ᱫᱷᱚᱨᱚᱢ ᱠᱟᱛᱷᱟ ᱫᱚ ᱚᱞ ᱢᱮᱱᱟᱜᱼᱟ᱾ ᱟᱨ ᱵᱤᱥᱮᱥ ᱢᱤᱫᱴᱮᱡ ᱠᱟᱨᱚᱱ ᱠᱷᱟᱹᱛᱤᱨ ᱛᱮ ᱚᱱᱟ ᱥᱟᱹᱨᱤ ᱫᱷᱚᱨᱚᱢ ᱨᱮᱭᱟᱜ ᱠᱟᱛᱷᱟ ᱢᱤᱫᱴᱮᱡ ᱪᱤᱴᱷᱤ ᱛᱟᱞᱟᱛᱮ ᱩᱰᱩᱠ ᱦᱮᱡ ᱮᱱᱟ᱾ ᱛᱚ ᱛᱤᱦᱤᱧ ᱫᱚ ᱥᱟᱹᱨᱤ ᱫᱷᱚᱨᱚᱢ ᱠᱟᱱᱟ ᱦᱚᱸᱜᱼᱚ ᱱᱚᱣᱟ᱾ ᱟᱵᱚᱨᱮᱱ ᱦᱚᱲ ᱦᱚᱸ ᱱᱚᱝᱠᱟ ᱱᱚᱝᱠᱟ ᱛᱮᱠᱚ ᱪᱟᱞᱟᱜ ᱠᱟᱱᱟ᱾ ᱯᱮᱭᱟ ᱠᱟᱨᱚᱱ ᱛᱮ ᱟᱨᱦᱚᱸ ᱢᱮᱱᱟᱜᱼᱟ᱾ ᱚᱱᱟ ᱫᱚ ᱦᱩᱭᱩᱜ ᱠᱟᱱᱟ ᱪᱮᱫ? ᱢᱤᱫ ᱫᱚ ᱦᱩᱭᱩᱜ ᱠᱟᱱᱟ ᱪᱟᱞᱟᱜ ᱠᱟᱱᱟ ᱠᱚ ᱪᱮᱫ ᱠᱷᱟᱹᱛᱤᱨ ᱛᱮ? ᱞᱮᱰᱤ᱾ ᱵᱟᱨ ᱱᱚᱢᱵᱚᱨ ᱫᱚᱠᱚ ᱪᱟᱞᱟᱜ ᱠᱟᱱᱟ ᱜᱨᱤᱰᱤ᱾ ᱯᱮ ᱱᱚᱢᱵᱚᱨ ᱫᱚᱠᱚ ᱪᱟᱞᱟᱜ ᱠᱟᱱᱟ ᱵᱷᱤᱰᱤ᱾ ᱢᱚᱛᱞᱚᱵ ᱫᱚ ᱦᱩᱭᱩᱜ ᱠᱟᱱᱟ ᱞᱚᱵᱽ ᱞᱟᱞᱚᱪ ᱠᱷᱟᱹᱛᱤᱨ ᱛᱮ᱾ ᱞᱚᱵᱽ ᱞᱟᱞᱚᱪ ᱠᱷᱟᱹᱛᱤᱨ ᱛᱮ ᱛᱤᱦᱤᱧ ᱫᱚ ᱚᱠᱚᱭ ᱵᱟᱹᱲᱤᱡ ᱮ ᱠᱟᱹᱢᱤᱭᱮᱫ ᱨᱮᱦᱚᱸ ᱩᱱᱤ ᱥᱮᱫ ᱜᱮ ᱜᱩᱭᱩᱨ ᱜᱩᱭᱩᱨ ᱵᱟᱲᱟᱭ ᱠᱟᱱᱟ᱾ ᱛᱤᱦᱤᱧ ᱡᱟᱦᱟᱸ ᱞᱮᱠᱟ ᱵᱚᱱ ᱧᱮᱧᱮᱞ ᱠᱟᱱᱟ ᱟᱵᱚ ᱯᱚᱪᱷᱤᱢ ᱵᱟᱝᱞᱟ ᱯᱚᱱᱚᱛ ᱨᱮᱱ ᱥᱚᱨᱠᱟᱨ ᱱᱩᱱᱟᱹᱜ ᱵᱚᱱ ᱧᱮᱞ ᱮᱫᱟ ᱟᱵᱚ ᱪᱮᱛᱟᱱ ᱨᱮ ᱱᱟᱦᱟᱪᱟᱨ ᱠᱚᱪᱞᱚᱱ ᱪᱟᱞᱟᱜ ᱠᱟᱱᱟ, ᱮᱱᱛᱮ ᱨᱮᱦᱚᱸ ᱱᱩᱭ ᱥᱚᱨᱠᱟᱨ ᱜᱮ ᱪᱤᱠᱟᱛᱮ ᱫᱟᱲᱮᱭᱟᱜ ᱠᱟᱱᱟ, ᱪᱤᱠᱟᱛᱮ ᱚᱠᱟ ᱠᱷᱚᱱ ᱫᱟᱲᱮᱭᱟᱜ ᱠᱟᱱᱟ? ᱛᱟᱦᱚᱞᱮ ᱟᱵᱚ ᱚᱠᱚᱭ ᱠᱚᱠᱚ ᱞᱚᱵᱽ ᱞᱟᱞᱚᱪ ᱢᱮᱱᱟᱜ ᱛᱟᱠᱚᱣᱟ, ᱦᱚᱸᱜᱼᱚ ᱱᱚᱝᱠᱟᱱ ᱠᱚ ᱦᱚᱲ ᱠᱚᱜᱮ ᱩᱱᱤ ᱵᱚᱱ ᱜᱚᱲᱚᱣᱟᱭ ᱠᱟᱱᱟ᱾ ᱟᱵᱚ ᱵᱟᱵᱚᱱ ᱜᱚᱲᱚᱣᱟᱭ ᱠᱟᱱᱟ, ᱫᱤᱠᱩ ᱠᱚ ᱜᱚᱲᱚᱣᱟᱭ ᱠᱟᱱᱟ᱾ ᱟᱨ ᱟᱵᱚᱨᱮᱱ ᱦᱚᱲ ᱦᱚᱸ ᱠᱤᱪᱷᱩ ᱚᱸᱰᱮ ᱠᱚ ᱜᱚᱲᱚᱜ ᱠᱟᱱ ᱜᱮᱭᱟ᱾ ᱛᱚ ᱜᱨᱤᱰᱤ ᱛᱮᱠᱚ ᱪᱟᱞᱟᱜ ᱠᱟᱱ ᱛᱟᱵᱚᱱᱟ ᱠᱚ, ᱜᱩᱭᱩᱨ ᱜᱩᱭᱩᱨ ᱵᱟᱲᱟᱭ ᱠᱟᱱᱟ᱾ ᱞᱮᱰᱤ ᱢᱮᱱᱫᱚ ᱟᱭᱳ ᱦᱚᱲ ᱠᱷᱟᱹᱛᱤᱨ ᱛᱮᱦᱚᱸ ᱠᱚ ᱪᱟᱞᱟᱜ ᱠᱟᱱᱟ᱾ ᱟᱭᱳ ᱦᱚᱲ ᱚᱠᱟ ᱞᱟᱹᱞᱟᱹᱭ ᱠᱟᱱᱟᱭ, ᱚᱠᱟ ᱞᱮᱠᱟ ᱛᱤᱦᱤᱧ ᱫᱚ ᱞᱚᱠᱠᱷᱤ ᱵᱷᱟᱱᱰᱟᱨ ᱮ ᱮᱢᱟᱭ ᱠᱟᱱᱟ, ᱱᱚᱣᱟᱭ ᱧᱟᱢᱮᱫ ᱛᱮ ᱢᱮᱱᱫᱟ, "ᱵᱟᱝ, ᱵᱟᱝ, ᱚᱸᱰᱮ ᱜᱮ ᱩᱱᱤ ᱥᱚᱨᱠᱟᱨ ᱵᱷᱟᱜᱤ ᱜᱮᱭᱟᱭ", ᱛᱚ ᱟᱢ ᱵᱟᱫᱽᱫᱷᱚᱜ ᱠᱟᱱᱟᱢ᱾ ᱟᱨ ᱜᱨᱤᱰᱤ ᱫᱚ ᱦᱩᱭᱩᱜ ᱠᱟᱱᱟ ᱧᱮᱞ ᱧᱮᱞ ᱛᱮ, ᱟᱢ ᱫᱚ ᱚᱸᱰᱮᱱᱟᱜ ᱠᱟᱨᱚᱱ ᱫᱚ ᱵᱟᱢ ᱫᱚᱨᱥᱟᱣ ᱞᱟᱜᱟᱣ ᱞᱮᱫᱟ, ᱵᱩᱜᱤ ᱵᱟᱹᱲᱤᱡ ᱪᱮᱫ ᱠᱟᱱᱟ᱾ ᱟᱫᱚ ᱩᱱᱠᱩ ᱵᱷᱤᱰᱤ ᱞᱮᱠᱟ ᱜᱮ, ᱵᱷᱤᱰᱤ ᱫᱚᱵᱚᱱ ᱧᱮᱞ ᱠᱚᱣᱟ, ᱱᱚᱣᱟ ᱥᱟ ᱠᱷᱚᱱ ᱡᱚᱠᱷᱚᱱ ᱦᱟᱱᱟ ᱥᱟᱭ ᱧᱤᱨ ᱛᱟᱵᱚᱜᱼᱟ, ᱜᱟᱹᱰᱤ ᱦᱤᱡᱩᱜ ᱠᱟᱱᱟ ᱥᱮ ᱪᱮᱫ ᱦᱤᱡᱩᱜ ᱠᱟᱱᱟ, ᱞᱚᱦᱚᱢᱚᱜᱼᱟᱭ ᱥᱮ ᱜᱩᱡᱩᱜᱼᱟ, ᱚᱱᱟ ᱫᱚ ᱵᱟᱠᱚ ᱧᱮᱞᱟ᱾ ᱢᱤᱫᱴᱮᱱ ᱵᱷᱤᱰᱤ ᱯᱟᱨᱚᱢ ᱞᱮᱱᱠᱷᱟᱱ ᱡᱚᱛᱚ ᱵᱷᱤᱰᱤ ᱠᱚ ᱧᱤᱨ ᱯᱟᱨᱚᱢᱚᱜᱼᱟ᱾ ᱦᱚᱸᱜᱼᱚ ᱱᱚᱝᱠᱟ ᱞᱮᱠᱟ ᱠᱟᱛᱮ ᱜᱮ ᱛᱤᱦᱤᱧ ᱫᱚ ᱟᱵᱚᱨᱮᱱ ᱢᱟᱱᱮ ᱵᱮᱠᱛᱤ ᱵᱤᱥᱮᱥ ᱠᱤᱪᱷᱩ ᱞᱟᱹᱴᱩ ᱞᱟᱹᱴᱩ ᱯᱚᱱᱰᱤᱛ ᱠᱚ ᱱᱟᱣᱟ ᱱᱟᱣᱟ ᱫᱷᱚᱨᱚᱢ ᱠᱚ ᱥᱤᱨᱡᱟᱹᱣ ᱫᱟ, ᱟᱨ ᱛᱤᱦᱤᱧ ᱫᱚ ᱥᱟᱹᱨᱤ ᱫᱷᱚᱨᱚᱢ ᱠᱷᱚᱱ ᱦᱚᱲ ᱠᱚ ᱵᱷᱟᱸᱜᱚᱲᱮᱫ ᱠᱚᱣᱟ᱾ ᱱᱚᱣᱟ ᱨᱮᱭᱟᱜ ᱛᱤᱦᱤᱧ ᱫᱚ ᱟᱵᱚ ᱡᱚᱵᱟᱵᱫᱤᱦᱤ ᱵᱚᱱ ᱦᱟᱛᱟᱣᱟ ᱥᱮ ᱵᱟᱝ, ᱟᱯᱮ ᱞᱟᱹᱭ ᱛᱟᱵᱚᱱ ᱯᱮ᱾ ᱛᱤᱦᱤᱧ ᱫᱚ ᱟᱨᱚ ᱠᱚ ᱞᱟᱹᱭᱫᱟ ᱥᱟᱱᱛᱟᱲ ᱦᱚᱸᱠᱚ ᱥᱟᱨᱱᱟ ᱠᱟᱱ ᱜᱮᱭᱟ᱾ ᱛᱚ ᱛᱤᱦᱤᱧ ᱫᱚ ᱛᱟᱞᱟᱨᱮ ᱟᱵᱚ ᱦᱚᱸ ᱚᱠᱚᱭ ᱠᱚᱪᱚ ᱵᱚᱱ ᱜᱚᱲᱚᱜ ᱠᱟᱱ ᱜᱮᱭᱟ, ᱵᱟᱝᱟ ᱫᱚ ᱵᱟᱝ᱾ ᱪᱮᱫ ᱞᱮᱠᱟ ᱛᱤᱦᱤᱧ ᱟᱵᱚ ᱵᱚᱱ ᱧᱮᱞᱟ, ᱱᱩᱭ ᱥᱚᱨᱠᱟᱨ ᱡᱟᱦᱟᱸᱭ ᱪᱟᱞᱟᱣ ᱠᱟᱱ ᱯᱚᱱᱚᱛ ᱥᱚᱨᱠᱟᱨ ᱟᱨ ᱚᱱᱟ ᱥᱟᱶ ᱥᱟᱶᱛᱮ ᱛᱟᱞᱢᱟ ᱥᱚᱨᱠᱟᱨ, ᱱᱩᱠᱤᱱᱟᱜ ᱡᱟᱦᱟᱸ ᱪᱟᱞᱟᱣ ᱵᱟᱱᱟᱣ ᱨᱮᱭᱟᱜ ᱢᱮᱱᱫᱚ ᱯᱷᱮᱨ ᱠᱟᱹᱴᱤᱡ ᱥᱮ ᱨᱚᱱᱚᱠᱚᱣᱥᱚᱞ ᱠᱟᱱ ᱛᱟᱹᱠᱤᱱᱟ, ᱱᱚᱣᱟ ᱫᱚ ᱦᱩᱭᱩᱜ ᱠᱟᱱᱟ ᱵᱷᱟᱨᱚᱛ ᱫᱤᱥᱚᱢ ᱠᱷᱚᱱ ᱛᱟᱢᱟᱢ ᱥᱟᱱᱛᱟᱲ ᱠᱚ ᱪᱟᱵᱟ ᱜᱤᱰᱤ ᱠᱟᱠᱚ ᱨᱮᱭᱟᱜ ᱡᱟᱦᱟᱸ ᱨᱟᱡᱽᱟᱹᱨᱤ ᱥᱮ ᱨᱟᱡᱽᱱᱤᱛᱤ ᱠᱚ ᱢᱮᱛᱟᱜ ᱠᱟᱱᱟ, ᱱᱚᱝᱠᱟᱱᱟᱜ ᱜᱮ ᱪᱟᱞᱟᱜ ᱠᱟᱱᱟ᱾ ᱪᱮᱫᱟᱜ ᱥᱮ ᱵᱟᱝ ᱛᱤᱦᱤᱧ ᱠᱷᱚᱱ 30 ᱵᱚᱪᱷᱚᱨ ᱢᱟᱲᱟᱝ ᱨᱮ ᱤᱧ ᱦᱚᱸ ᱱᱚᱣᱟ ᱠᱟᱛᱷᱟ ᱜᱤᱧ ᱵᱟᱲᱟᱭ ᱞᱮᱫᱟ᱾ ᱪᱷᱟᱛᱨᱚ ᱯᱟᱦᱴᱟ ᱩᱢᱮᱨ ᱠᱷᱚᱱ ᱜᱮ ᱤᱧ ᱦᱚᱸ ᱱᱚᱣᱟ ᱥᱟᱶᱛᱟ ᱥᱚᱸᱜᱮ ᱫᱚ ᱡᱚᱯᱲᱟᱣ ᱢᱤᱱᱟᱹᱧᱟ, ᱥᱮ ᱪᱷᱟᱛᱨᱚ ᱨᱟᱡᱽᱱᱤᱛᱤ ᱠᱷᱚᱱ ᱜᱮ ᱢᱤᱱᱟᱹᱧᱟ, ᱥᱚᱢᱟᱡᱽ ᱱᱤᱛᱤ ᱠᱷᱚᱱ ᱜᱮ ᱢᱤᱱᱟᱹᱧᱟ ᱥᱟᱶᱛᱟ ᱥᱟᱶ ᱡᱚᱯᱲᱟᱣ ᱫᱚ᱾ ᱚᱱᱮ ᱩᱱ ᱨᱮᱜᱮ ᱤᱧ ᱦᱚᱸ ᱥᱟᱹᱨᱤ ᱫᱷᱚᱨᱚᱢ ᱨᱮᱭᱟᱜ ᱠᱟᱛᱷᱟ ᱫᱚᱧ ᱟᱸᱡᱚᱢ ᱟᱠᱟᱫᱼᱟ᱾ ᱮᱱᱛᱮ ᱨᱮᱦᱚᱸ ᱟᱸᱡᱚᱢ ᱟᱸᱡᱚᱢ ᱛᱮᱦᱚᱸ ᱢᱤᱫ ᱫᱷᱟᱣ ᱫᱚ ᱠᱟᱹᱢᱤ ᱠᱟᱹᱢᱤ ᱛᱮᱜᱮ, ᱥᱟᱶᱛᱟ ᱨᱮᱭᱟᱜ ᱠᱟᱹᱢᱤ ᱠᱟᱹᱢᱤ ᱛᱮᱜᱮ ᱛᱤᱦᱤᱧ ᱠᱷᱚᱱ 10 ᱵᱚᱪᱷᱚᱨ ᱜᱟᱱ ᱢᱟᱲᱟᱝ ᱨᱮ ᱠᱟᱹᱴᱤᱡ ᱪᱩᱞᱩᱝ ᱫᱚᱧ ᱦᱟᱱᱛᱮ ᱱᱟᱛᱮ ᱜᱚᱫ ᱞᱮᱭᱟ᱾ ᱟᱫᱚ ᱦᱟᱱᱛᱮ ᱱᱟᱛᱮ ᱫᱚ ᱚᱠᱟ ᱞᱮᱠᱟᱛᱮ? ᱦᱟᱱᱛᱮ ᱱᱟᱛᱮ ᱫᱚ ᱱᱚᱣᱟ ᱜᱮ, ᱟᱞᱮ ᱢᱩᱨᱥᱤᱫᱟᱵᱟᱫᱽ ᱡᱮᱞᱟ ᱨᱮᱫᱚ ᱱᱚᱜᱼᱚ ᱱᱚᱣᱟ ᱠᱚ ᱤᱫᱤ ᱠᱟᱛᱮ ᱥᱟᱹᱨᱤᱜᱮ ᱫᱷᱚᱨᱚᱢ ᱪᱚᱨᱪᱟ ᱥᱮ ᱥᱟᱹᱨᱤ ᱫᱷᱚᱨᱚᱢ ᱪᱚᱨᱪᱟ ᱤᱫᱤ ᱠᱟᱛᱮ ᱫᱚ ᱠᱚᱞᱮ ᱠᱟᱹᱪᱤ ᱠᱚᱢ ᱧᱚᱜ ᱜᱮᱭᱟ᱾ ᱟᱫᱚ ᱟᱞᱮ ᱡᱟᱦᱟᱸᱭ ᱠᱚ ᱚᱸᱰᱮ ᱥᱟᱶᱛᱟ ᱞᱮ ᱪᱟᱞᱟᱣᱮᱜᱼᱟ, ᱢᱮᱱᱫᱚ ᱥᱮᱢᱞᱮᱫ ᱨᱮᱱ ᱠᱟᱹᱢᱤᱭᱟᱹ ᱠᱚ ᱞᱮᱠᱟᱛᱮ, ᱟᱞᱮ ᱦᱚᱸ ᱱᱚᱣᱟ ᱪᱚᱨᱪᱟᱭ ᱞᱟᱹᱜᱤᱫ ᱛᱮ ᱢᱤᱫᱴᱮᱡ ᱠᱟᱹᱢᱤ ᱦᱚᱨᱟ ᱡᱚᱠᱷᱚᱱ ᱞᱮ ᱥᱟᱵ ᱞᱮᱫᱟ, ᱟᱫᱚ ᱩᱱ ᱡᱚᱠᱷᱚᱱ ᱟᱞᱮ ᱦᱚᱸ ᱥᱟᱹᱨᱤᱜᱮ ᱟᱸᱡᱚᱢ ᱟᱸᱡᱚᱢ ᱛᱮ, ᱚᱱᱟ ᱢᱟᱲᱟᱝ ᱨᱮ ᱥᱟᱹᱨᱤ ᱠᱟᱛᱷᱟᱧ ᱟᱸᱡᱚᱢ ᱟᱠᱟᱫ ᱨᱮᱦᱚᱸ, ᱥᱟᱹᱨᱤ ᱫᱷᱚᱨᱚᱢ ᱨᱮᱭᱟᱜ ᱠᱟᱛᱷᱟᱧ ᱟᱸᱡᱚᱢ ᱟᱠᱟᱫ ᱨᱮᱦᱚᱸ, ᱥᱟᱨᱱᱟ ᱜᱚᱫ ᱞᱮᱫᱟᱞᱮ᱾ ᱢᱮᱱᱠᱷᱟᱱ ᱩᱱ ᱦᱤᱞᱳᱜ ᱥᱮᱢᱞᱮᱫ ᱯᱟᱦᱴᱟ ᱠᱷᱚᱱ ᱤᱧ ᱫᱚ ᱱᱤᱭᱟᱹ ᱜᱮᱠᱚ ᱢᱮᱛᱟᱫᱤᱧ ᱛᱟᱦᱮᱱᱟ, "ᱵᱟᱹᱵᱩ, ᱵᱟᱝ, ᱱᱚᱣᱟ ᱫᱚ ᱱᱚᱝᱠᱟᱱᱟᱜ ᱫᱚ ᱵᱟᱝ ᱠᱟᱱᱟ, ᱛᱮᱦᱮᱧ ᱫᱚ ᱟᱵᱚᱣᱟᱜ ᱫᱚ ᱥᱟᱹᱨᱤ ᱠᱟᱱᱟ᱾" ᱤᱱᱟᱹ ᱛᱟᱭᱚᱢ ᱛᱟᱭᱚᱢ ᱛᱮ ᱥᱟᱹᱨᱤ ᱠᱟᱛᱷᱟ ᱫᱚ ᱟᱨᱦᱚᱸ ᱥᱟᱹᱨᱤᱭᱮᱱᱟ᱾ ᱚᱠᱟ ᱦᱤᱞᱳᱜ ᱫᱚ ᱛᱤᱦᱤᱧ ᱫᱚ CRI ᱟᱜ ᱨᱤᱯᱳᱨᱴ ᱛᱤᱦᱤᱧ ᱫᱚ ᱧᱟᱢ ᱮᱱᱟ ᱡᱮ ᱵᱟᱝ, ᱥᱟᱹᱨᱤᱜᱮ ᱟᱵᱚᱣᱟᱜ ᱫᱚ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱛᱚ ᱱᱚᱣᱟ ᱜᱮ ᱠᱟᱛᱷᱟ ᱫᱚ ᱛᱤᱦᱤᱧ ᱫᱚ ᱠᱩᱠᱞᱤ ᱡᱚᱛᱚ ᱦᱚᱲᱟᱜ ᱦᱩᱭᱩᱜ ᱞᱟᱹᱠᱛᱤ ᱠᱟᱱᱟ᱾ ᱛᱤᱥ ᱡᱩᱜᱽ ᱨᱮᱪᱚ ᱚᱠᱚᱭ ᱦᱚᱸ ᱛᱤᱱᱟᱹᱜ ᱜᱟᱱ ᱵᱚᱱ ᱵᱟᱰᱟᱭᱟ ᱥᱮ ᱵᱟᱵᱚᱱ ᱵᱟᱰᱟᱭᱟ, ᱵᱟᱰᱟᱭ ᱨᱮ ᱢᱮᱱᱟᱜᱼᱟ ᱥᱮ ᱵᱟᱝ, ᱫᱤᱥᱟᱹᱭᱟᱵᱚᱱ ᱥᱮ ᱵᱟᱝ, ᱟᱵᱚ ᱥᱟᱱᱛᱟᱲ ᱵᱚᱭᱦᱟ ᱠᱚ, ᱟᱵᱚᱨᱮᱱ ᱯᱩᱨᱩᱫᱷᱩᱞ ᱠᱚ ᱱᱚᱣᱟ ᱥᱟᱹᱨᱤ ᱫᱷᱚᱨᱚᱢ ᱞᱟᱹᱜᱤᱫ ᱥᱚᱨᱠᱟᱨ ᱴᱷᱮᱡ ᱯᱟᱞᱮᱱ ᱠᱚ ᱟᱸᱜᱚᱪ ᱞᱮᱫ ᱛᱮᱜᱮ ᱛᱤᱦᱤᱧ ᱫᱚ ᱥᱚᱨᱠᱟᱨᱟᱜ ᱨᱮᱠᱚᱨᱰ ᱨᱮᱫᱚ ᱥᱟᱹᱨᱤ ᱫᱷᱚᱨᱚᱢ ᱠᱟᱛᱷᱟ ᱫᱚ ᱚᱞ ᱢᱮᱱᱟᱜᱼᱟ᱾ ᱟᱨ ᱵᱤᱥᱮᱥ ᱢᱤᱫᱴᱮᱡ ᱠᱟᱨᱚᱱ ᱠᱷᱟᱹᱛᱤᱨ ᱛᱮ ᱚᱱᱟ ᱥᱟᱹᱨᱤ ᱫᱷᱚᱨᱚᱢ ᱨᱮᱭᱟᱜ ᱠᱟᱛᱷᱟ ᱢᱤᱫᱴᱮᱡ ᱪᱤᱴᱷᱤ ᱛᱟᱞᱟᱛᱮ ᱩᱰᱩᱠ ᱦᱮᱡ ᱮᱱᱟ᱾ ᱛᱚ ᱛᱤᱦᱤᱧ ᱫᱚ ᱥᱟᱹᱨᱤ ᱫᱷᱚᱨᱚᱢ ᱠᱟᱱᱟ ᱦᱚᱸᱜᱼᱚ ᱱᱚᱣᱟ ᱠᱟᱛᱷᱟ ᱦᱚᱸ ᱛᱤᱦᱤᱧ ᱫᱚ ᱞᱟᱹᱴᱩ ᱞᱟᱹᱴᱩ ᱯᱚᱱᱰᱤᱛ ᱠᱚ, ᱡᱟᱦᱟᱸᱭ ᱠᱚ ᱞᱟᱹᱴᱩ ᱞᱟᱹᱴᱩ ᱵᱤᱫᱮᱥᱤ ᱰᱤᱜᱽᱨᱤ ᱢᱮᱱᱟᱜ ᱛᱟᱠᱚᱣᱟ, ᱱᱚᱜᱼᱚ ᱱᱚᱝᱠᱟᱱ ᱜᱚᱝᱠᱮ ᱠᱚ, ᱯᱚᱱᱰᱤᱛ ᱠᱚ ᱛᱤᱦᱤᱧ ᱠᱚ ᱞᱟᱹᱞᱟᱹᱭ ᱠᱟᱱᱟ᱾ ᱪᱮᱫ ᱠᱚ ᱞᱟᱹᱞᱟᱹᱭ ᱠᱟᱱᱟ? ᱴᱨᱟᱭᱵᱟᱞ ᱨᱤᱞᱤᱡᱚᱱ ᱠᱟᱛᱷᱟ ᱠᱚ ᱞᱟᱹᱞᱟᱹᱭ ᱠᱟᱱᱟ᱾ ᱢᱮᱱᱠᱷᱟᱱ ᱨᱤᱛᱤᱢᱚᱛᱚ ᱥᱚᱨᱠᱟᱨᱟᱜ ᱨᱮᱠᱚᱨᱰ ᱨᱮ ᱥᱟᱱᱛᱟᱞ ᱠᱚᱣᱟᱜ ᱫᱚ ᱪᱮᱫ ᱠᱟᱱᱟ, ᱨᱟᱭᱨᱤᱛ ᱟᱹᱨᱤᱪᱟᱹᱞᱤ ᱡᱟᱦᱟᱸ ᱢᱮᱱᱟᱜᱼᱟ, ᱱᱚᱣᱟ ᱫᱚ ᱟᱨ ᱢᱮᱫ ᱵᱟᱝ ᱥᱟᱲᱚᱜ ᱠᱟᱱ ᱛᱟᱠᱚᱣᱟ᱾ ᱱᱚᱜᱼᱚ ᱱᱚᱝᱠᱟᱱ ᱞᱟᱹᱴᱩ ᱞᱟᱹᱴᱩ ᱯᱚᱱᱰᱤᱛ ᱢᱮᱱᱟᱜ ᱠᱚᱣᱟ᱾ ᱟᱫᱚ ᱱᱩᱠᱩ ᱯᱚᱱᱰᱤᱛ ᱫᱚᱧ ᱞᱟᱹᱭᱟ, ᱱᱩᱠᱩ ᱫᱚ ᱢᱟᱱᱣᱟ ᱵᱷᱟᱹᱞᱟᱹᱭ ᱞᱟᱹᱜᱤᱫ ᱫᱚ ᱵᱟᱝ, ᱟᱯᱱᱟᱨᱟᱜ ᱠᱟᱹᱨᱫᱷᱟᱹᱱᱤ ᱩᱫᱩᱜ ᱞᱟᱹᱜᱤᱫ᱾ ᱛᱤᱦᱤᱧ ᱜᱚᱨᱚᱢ ᱠᱟᱞ ᱨᱮᱫᱚ ᱠᱚ, ᱡᱟᱦᱟᱸ ᱡᱚᱠᱷᱚᱡ ᱞᱚᱞᱚ ᱥᱤᱛᱩᱝ ᱫᱤᱱ ᱨᱮᱫᱚ ᱠᱟᱰᱟ ᱵᱚᱱ ᱧᱮᱞ ᱠᱚᱣᱟ, ᱵᱟᱭᱟᱨ ᱠᱟᱰᱟ, ᱦᱩᱲᱩ ᱨᱟᱴ ᱨᱟᱴᱮᱢ ᱞᱟᱫᱮ ᱠᱟᱣᱫᱮᱭᱟ, ᱫᱟᱜ ᱮ ᱧᱮᱞ ᱞᱮᱠᱷᱟᱡ ᱫᱚ ᱩᱱᱤ ᱫᱚ ᱟᱢᱟᱜ ᱦᱩᱲᱩ ᱞᱚᱭᱮᱱᱟ ᱥᱮ ᱞᱚᱥᱚᱫ ᱮᱱᱟ ᱥᱮ ᱞᱚᱦᱚᱫ ᱮᱱᱟ, ᱚᱱᱟ ᱫᱚ ᱵᱟᱭ ᱧᱮᱞᱟ, ᱯᱩᱠᱷᱨᱤ ᱛᱮᱭ ᱧᱤᱨ ᱪᱟᱰᱚᱜᱼᱟ᱾ ᱟᱫᱚ ᱦᱚᱸ ᱱᱚᱝᱠᱟᱱ ᱯᱚᱱᱰᱤᱛ ᱠᱚ ᱛᱤᱦᱤᱧ ᱫᱚ ᱞᱚᱵᱽ ᱞᱟᱞᱚᱪ ᱠᱷᱟᱹᱛᱤᱨ ᱛᱮ ᱛᱤᱦᱤᱧ ᱟᱵᱚᱣᱟᱜ ᱥᱟᱶᱛᱟ ᱥᱟᱜᱟᱲ ᱫᱚ ᱚᱱᱛᱮ ᱜᱮᱠᱚ ᱞᱟᱜᱟ ᱤᱫᱤᱭᱮᱫᱟ᱾ ᱥᱟᱹᱨᱤ ᱫᱷᱚᱨᱚᱢ ᱫᱚ ᱱᱤᱛ ᱦᱚᱸ ᱟᱹᱣᱨᱤ ᱠᱚ ᱴᱷᱤᱠᱟᱹ ᱫᱟᱲᱮᱭᱟᱜᱼᱟ᱾ ᱛᱤᱦᱤᱧ ᱠᱷᱚᱱ ᱦᱟᱱᱮ 10 ᱵᱚᱪᱷᱚᱨ ᱞᱟᱦᱟ ᱨᱮᱭᱟᱜ ᱠᱟᱛᱷᱟ ᱡᱟᱦᱟᱸᱧ ᱞᱟᱹᱭ ᱠᱮᱫ, ᱟᱞᱮ ᱢᱩᱨᱥᱤᱫᱟᱵᱟᱫᱽ ᱨᱮ ᱡᱚᱠᱷᱚᱱ ᱥᱟᱹᱨᱤ ᱫᱷᱚᱨᱚᱢ ᱟᱠᱷᱲᱟ ᱞᱮ ᱥᱟᱯᱲᱟᱣ ᱞᱮᱫᱟ, ᱟᱫᱚ ᱦᱚᱸ ᱱᱚᱣᱟ ᱥᱟᱹᱨᱤ ᱫᱷᱚᱨᱚᱢ ᱟᱠᱷᱲᱟ ᱯᱟᱥᱮᱡ ᱥᱟᱹᱨᱤ ᱠᱷᱚᱱ ᱞᱮᱸᱜᱚᱫ ᱯᱮᱥᱚᱲᱚᱜ ᱠᱟᱱ ᱮᱴᱟᱜ ᱥᱮᱫ ᱞᱮ ᱞᱟᱜᱟ ᱤᱫᱤᱭᱮᱫ᱾ ᱱᱚᱣᱟ ᱠᱷᱟᱹᱛᱤᱨ ᱛᱮ ᱛᱤᱦᱤᱧ ᱫᱚ 2 ᱫᱤᱱ ᱞᱟᱦᱟᱨᱮ ᱡᱟᱦᱟᱸ ᱵᱚᱱ ᱧᱮᱞ ᱠᱮᱫᱟ, ᱴᱨᱟᱭᱵᱟᱞ ᱨᱤᱞᱤᱡᱤᱭᱚᱱ ᱥᱚᱝᱥᱛᱷᱟ ᱡᱟᱦᱟᱸ ᱵᱮᱱᱟᱣ ᱟᱠᱟᱱᱟ, ᱱᱚᱣᱟ ᱨᱮᱱ ᱦᱚᱦᱚᱭᱤᱡ ᱥᱮ ᱟᱹᱭᱩᱨᱤ ᱞᱮᱠᱟᱛᱮ ᱢᱚᱛᱤᱞᱟᱞ ᱥᱚᱨᱮᱱ ᱜᱚᱢᱠᱮ ᱦᱟᱡᱟᱨ ᱦᱟᱡᱟᱨ ᱴᱟᱠᱟ ᱠᱷᱚᱨᱚᱪ ᱠᱟᱛᱮ ᱮ ᱪᱟᱞᱟᱣ ᱞᱮᱱᱟ, ᱢᱩᱨᱥᱤᱫᱟᱵᱟᱫᱽ ᱮ ᱧᱤᱨ ᱪᱟᱞᱟᱣ ᱞᱮᱱᱟ᱾ ᱛᱟᱦᱞᱮ ᱪᱮᱫ ᱮ ᱞᱟᱹᱭ ᱞᱮᱫᱟ? ᱩᱱ ᱦᱤᱞᱳᱜ ᱫᱚᱭ ᱞᱟᱹᱭ ᱞᱮᱫᱟ, "ᱵᱟᱝ ᱵᱟᱹᱵᱩ, ᱥᱟᱹᱨᱤ ᱜᱮᱯᱮ, ᱴᱷᱤᱠ ᱜᱮᱯᱮ ᱠᱚᱨᱟᱣ ᱠᱟᱫᱟ, ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾" ᱛᱤᱦᱤᱧ ᱫᱚ ᱚᱠᱟᱴᱟᱜ ᱥᱮᱪᱮᱫ ᱛᱮ ᱥᱮᱪᱮᱫ ᱟᱠᱟᱱᱟ? ᱢᱮᱫ ᱫᱚ ᱩᱞᱴᱟᱹᱣᱮᱱ ᱛᱟᱭᱟ ᱥᱮ ᱟᱞᱟᱝ ᱩᱞᱴᱟᱹᱣᱮᱱ ᱛᱟᱭᱟ? ᱛᱤᱦᱤᱧ ᱫᱚ ᱴᱨᱟᱭᱵᱟᱞ ᱨᱤᱞᱤᱡᱤᱭᱚᱱ ᱨᱮᱭᱟᱜ ᱠᱟᱛᱷᱟᱭ ᱞᱟᱹᱞᱟᱹᱭ ᱠᱟᱱᱟ ᱩᱱᱤ ᱢᱚᱛᱤᱞᱟᱞ ᱥᱚᱨᱮᱱ ᱜᱚᱢᱠᱮ ᱫᱚ᱾ ᱱᱚᱣᱟ ᱟᱯᱮ ᱵᱟᱯᱮ ᱠᱷᱚᱡᱚᱜᱼᱟ? ᱡᱚᱵᱟᱵᱫᱤᱦᱤ ᱵᱟᱯᱮ ᱠᱷᱚᱡᱚᱜᱼᱟ? ᱛᱤᱦᱤᱧ ᱡᱚᱵᱟᱵᱫᱤᱦᱤ ᱡᱩᱫᱤ ᱵᱟᱵᱚᱱ ᱠᱷᱚᱡᱚᱜᱼᱟ, ᱱᱮᱛᱟ ᱡᱩᱫᱤ ᱵᱟᱵᱚᱱ ᱧᱮᱞ ᱴᱷᱤᱠ ᱠᱚᱣᱟ, ᱛᱟᱦᱞᱮ ᱚᱱᱟ ᱵᱷᱟᱹᱨᱤ ᱥᱟᱜᱟᱲ ᱠᱟᱰᱟ ᱚᱠᱟ ᱞᱮᱠᱟ ᱟᱢᱟᱜ ᱯᱩᱠᱷᱨᱤ ᱨᱮᱭ ᱞᱟᱜᱟ ᱤᱫᱤᱭᱟ, ᱚᱱᱮ ᱚᱱᱠᱟ ᱜᱮ ᱱᱚᱜᱼᱚ ᱱᱚᱝᱠᱟᱱ ᱱᱮᱛᱟ ᱫᱚ ᱟᱵᱚ ᱠᱚ ᱞᱟᱜᱟ ᱟᱹᱭᱩᱨ ᱠᱚ ᱟᱹᱭᱩᱨᱮᱫ ᱵᱚᱱᱟ᱾ ᱟᱨ ᱦᱚᱲ ᱥᱟᱹᱨᱤᱜᱮ ᱟᱵᱚᱨᱮᱱ ᱦᱚᱲ ᱦᱚᱸ ᱱᱚᱝᱠᱟ ᱱᱚᱝᱠᱟ ᱛᱮᱠᱚ ᱪᱟᱞᱟᱜ ᱠᱟᱱᱟ᱾ ᱯᱮᱭᱟ ᱠᱟᱨᱚᱱ ᱛᱮ ᱟᱨᱦᱚᱸ ᱢᱮᱱᱟᱜᱼᱟ᱾ ᱚᱱᱟ ᱫᱚ ᱦᱩᱭᱩᱜ ᱠᱟᱱᱟ ᱪᱮᱫ? ᱢᱤᱫ ᱫᱚ ᱦᱩᱭᱩᱜ ᱠᱟᱱᱟ ᱪᱟᱞᱟᱜ ᱠᱟᱱᱟ ᱠᱚ ᱪᱮᱫ ᱠᱷᱟᱹᱛᱤᱨᱟᱜ ᱛᱮ? ᱞᱮᱰᱤ᱾ 2 ᱱᱚᱢᱵᱚᱨ ᱫᱚᱠᱚ ᱪᱟᱞᱟᱜ ᱠᱟᱱᱟ ᱜᱨᱤᱰᱤ᱾ 3 ᱱᱚᱢᱵᱚᱨ ᱫᱚᱠᱚ ᱪᱟᱞᱟᱜ ᱠᱟᱱᱟ ᱵᱷᱤᱰᱤ᱾ ᱢᱚᱛᱞᱚᱵ ᱫᱚ ᱦᱩᱭᱩᱜ ᱠᱟᱱᱟ ᱞᱚᱵᱽ ᱞᱟᱞᱚᱪ ᱠᱷᱟᱹᱛᱤᱨ ᱛᱮ᱾ ᱞᱚᱵᱽ ᱞᱟᱞᱚᱪ ᱠᱷᱟᱹᱛᱤᱨ ᱛᱮ ᱛᱤᱦᱤᱧ ᱫᱚ ᱚᱠᱚᱭ ᱵᱟᱹᱲᱤᱡ ᱮ ᱠᱟᱹᱢᱤᱭᱮᱫ ᱨᱮᱦᱚᱸ ᱩᱱᱤ ᱥᱮᱫ ᱜᱮ ᱜᱩᱭᱩᱨ ᱜᱩᱭᱩᱨ ᱵᱟᱲᱟᱭ ᱠᱟᱱᱟ᱾ ᱛᱤᱦᱤᱧ ᱡᱟᱦᱟᱸ ᱞᱮᱠᱟ ᱵᱚᱱ ᱧᱮᱧᱮᱞ ᱠᱟᱱᱟ ᱟᱵᱚ ᱯᱚᱪᱷᱤᱢ ᱵᱟᱝᱞᱟ ᱯᱚᱱᱚᱛ ᱨᱮᱱ ᱥᱚᱨᱠᱟᱨ, ᱱᱩᱱᱟᱹᱜ ᱵᱚᱱ ᱧᱮᱞ ᱮᱫᱟ ᱟᱵᱚ ᱪᱮᱛᱟᱱ ᱨᱮ ᱱᱟᱦᱟᱪᱟᱨ ᱠᱚᱪᱞᱚᱱ ᱪᱟᱞᱟᱜ ᱠᱟᱱᱟ, ᱮᱱᱛᱮ ᱨᱮᱦᱚᱸ ᱱᱩᱭ ᱥᱚᱨᱠᱟᱨ ᱜᱮ ᱪᱤᱠᱟᱛᱮ ᱫᱟᱲᱮᱭᱟᱜ ᱠᱟᱱᱟ, ᱪᱤᱠᱟᱛᱮ ᱚᱠᱟ ᱠᱷᱚᱱ ᱫᱟᱲᱮᱭᱟᱜ ᱠᱟᱱᱟ? ᱛᱟᱦᱞᱮ ᱟᱵᱚ ᱚᱠᱚᱭ ᱠᱚᱠᱚ ᱞᱚᱵᱽ ᱞᱟᱞᱚᱪ ᱢᱮᱱᱟᱜ ᱛᱟᱠᱚᱣᱟ, ᱦᱚᱸᱜᱼᱚ ᱱᱚᱝᱠᱟᱱ ᱠᱚ ᱦᱚᱲ ᱠᱚᱜᱮ ᱩᱱᱤ ᱵᱚᱱ ᱜᱚᱲᱚᱣᱟᱭ ᱠᱟᱱᱟ᱾ ᱟᱵᱚ ᱵᱟᱵᱚᱱ ᱜᱚᱲᱚᱣᱟᱭ ᱠᱟᱱᱟ, ᱫᱤᱠᱩ ᱠᱚ ᱜᱚᱲᱚᱣᱟᱭ ᱠᱟᱱᱟ᱾ ᱟᱨ ᱟᱵᱚᱨᱮᱱ ᱦᱚᱲ ᱦᱚᱸ ᱠᱤᱪᱷᱩ ᱚᱸᱰᱮ ᱠᱚ ᱜᱚᱲᱚᱜ ᱠᱟᱱ ᱜᱮᱭᱟ᱾ ᱛᱚ ᱜᱨᱤᱰᱤ ᱛᱮᱠᱚ ᱪᱟᱞᱟᱜ ᱠᱟᱱ ᱛᱟᱵᱚᱱᱟ ᱠᱚ, ᱜᱩᱭᱩᱨ ᱜᱩᱭᱩᱨ ᱵᱟᱲᱟᱭ ᱠᱟᱱᱟ᱾ ᱞᱮᱰᱤ ᱢᱮᱱᱫᱚ ᱟᱭᱳ ᱦᱚᱲ ᱠᱷᱟᱹᱛᱤᱨᱟᱜ ᱛᱮᱦᱚᱸ ᱠᱚ ᱪᱟᱞᱟᱜ ᱠᱟᱱᱟ᱾ ᱟᱭᱳ ᱦᱚᱲ ᱚᱠᱟ ᱞᱟᱹᱞᱟᱹᱭ ᱠᱟᱱᱟᱭ, ᱚᱠᱟ ᱞᱮᱠᱟ ᱛᱤᱦᱤᱧ ᱫᱚ ᱞᱚᱠᱠᱷᱤ ᱵᱷᱟᱱᱰᱟᱨ ᱮ ᱮᱢᱟᱭ ᱠᱟᱱᱟ, ᱱᱚᱣᱟᱭ ᱧᱟᱢᱮᱫ ᱛᱮ ᱢᱮᱱᱫᱟ, "ᱵᱟᱝ, ᱵᱟᱝ, ᱚᱸᱰᱮ ᱜᱮ ᱩᱱᱤ ᱥᱚᱨᱠᱟᱨ ᱵᱷᱟᱜᱤ ᱜᱮᱭᱟᱭ", ᱛᱚ ᱟᱢ ᱵᱟᱫᱽᱫᱷᱚᱜ ᱠᱟᱱᱟᱢ᱾ ᱟᱨ ᱜᱨᱤᱰᱤ ᱫᱚ ᱦᱩᱭᱩᱜ ᱠᱟᱱᱟ ᱧᱮᱞ ᱧᱮᱞ ᱛᱮ, ᱟᱢ ᱫᱚ ᱚᱸᱰᱮᱱᱟᱜ ᱠᱟᱨᱚᱱ ᱫᱚ ᱵᱟᱢ ᱫᱚᱨᱥᱟᱣ ᱞᱟᱜᱟᱣ ᱞᱮᱫᱟ, ᱵᱩᱜᱤ ᱵᱟᱹᱲᱤᱡ ᱪᱮᱫ ᱠᱟᱱᱟ᱾ ᱟᱫᱚ ᱩᱱᱠᱩ ᱵᱷᱤᱰᱤ ᱞᱮᱠᱟ ᱜᱮ, ᱵᱷᱤᱰᱤ ᱫᱚᱵᱚᱱ ᱧᱮᱞ ᱠᱚᱣᱟ, ᱱᱚᱣᱟ ᱥᱟ ᱠᱷᱚᱱ ᱡᱚᱠᱷᱚᱱ ᱦᱟᱱᱟ ᱥᱟᱭ ᱧᱤᱨ ᱛᱟᱵᱚᱜᱼᱟ, ᱜᱟᱹᱰᱤ ᱦᱤᱡᱩᱜ ᱠᱟᱱᱟ ᱥᱮ ᱪᱮᱫ ᱦᱤᱡᱩᱜ ᱠᱟᱱᱟ, ᱞᱚᱦᱚᱢᱚᱜᱼᱟᱭ ᱥᱮ ᱜᱩᱡᱩᱜᱼᱟ, ᱚᱱᱟ ᱫᱚ ᱵᱟᱠᱚ ᱧᱮᱞᱟ᱾ ᱢᱤᱫᱴᱮᱱ ᱵᱷᱤᱰᱤ ᱯᱟᱨᱚᱢ ᱞᱮᱱᱠᱷᱟᱱ ᱡᱚᱛᱚ ᱵᱷᱤᱰᱤ ᱠᱚ ᱧᱤᱨ ᱯᱟᱨᱚᱢᱚᱜᱼᱟ᱾ ᱦᱚᱸᱜᱼᱚ ᱱᱚᱝᱠᱟ ᱞᱮᱠᱟ ᱠᱟᱛᱮ ᱜᱮ ᱛᱤᱦᱤᱧ ᱫᱚ ᱟᱵᱚᱨᱮᱱ ᱢᱟᱱᱮ ᱵᱮᱠᱛᱤ ᱵᱤᱥᱮᱥ ᱠᱤᱪᱷᱩ ᱞᱟᱹᱴᱩ ᱞᱟᱹᱴᱩ ᱯᱚᱱᱰᱤᱛ ᱠᱚ ᱱᱟᱣᱟ ᱱᱟᱣᱟ ᱫᱷᱚᱨᱚᱢ ᱠᱚ ᱥᱤᱨᱡᱟᱹᱣ ᱮᱫᱟ ᱟᱨ ᱛᱤᱦᱤᱧ ᱫᱚ ᱥᱟᱹᱨᱤ ᱫᱷᱚᱨᱚᱢ ᱠᱷᱚᱱ ᱦᱚᱲ ᱠᱚ ᱵᱷᱟᱸᱜᱚᱲᱮᱫ ᱠᱚᱣᱟ᱾ ᱱᱚᱣᱟ ᱨᱮᱭᱟᱜ ᱛᱤᱦᱤᱧ ᱫᱚ ᱟᱵᱚ ᱡᱚᱵᱟᱵᱫᱤᱦᱤ ᱵᱚᱱ ᱦᱟᱛᱟᱣᱟ ᱥᱮ ᱵᱟᱝ, ᱟᱯᱮ ᱞᱟᱹᱭ ᱛᱟᱵᱚᱱ ᱯᱮ᱾ ᱛᱤᱦᱤᱧ ᱫᱚ ᱟᱨᱚ ᱠᱚ ᱞᱟᱹᱭ ᱮᱫᱟ ᱥᱟᱱᱛᱟᱞ ᱦᱚᱸᱠᱚ ᱥᱟᱨᱱᱟ ᱠᱟᱱ ᱜᱮᱭᱟ᱾ ᱛᱚ ᱛᱤᱦᱤᱧ ᱫᱚ ᱫᱷᱚᱨᱚᱢ ᱫᱚ ᱚᱱᱠᱟᱱ ᱢᱤᱫᱴᱮᱡ ᱡᱤᱱᱤᱥ ᱠᱟᱱᱟ, ᱨᱳᱜᱽ ᱟᱡᱟᱨ ᱦᱩᱭ ᱞᱮᱱᱠᱷᱟᱱ ᱦᱚᱲ ᱫᱚ ᱥᱩᱠᱨᱤᱭᱟᱜ ᱤᱱ ᱵᱚᱨᱚ ᱥᱮ ᱥᱮᱛᱟᱣᱟᱜ ᱤᱱ ᱵᱚᱨᱚᱢ ᱵᱷᱚᱨᱟᱣᱟᱭᱟ, ᱚᱱᱟ ᱫᱚ ᱵᱟᱝ ᱢᱮᱪᱤᱝᱚᱜᱼᱟ᱾ ᱛᱚ ᱥᱟᱹᱨᱤ ᱥᱚᱸᱜᱮ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱱᱩᱠᱩᱣᱟᱜ ᱜᱮ ᱢᱮᱪᱤᱝ ᱢᱮᱱᱟᱜᱼᱟ᱾ ᱥᱟᱨᱱᱟ ᱢᱟᱭᱟ ᱩᱢᱩᱠ ᱛᱩᱢᱩᱠ ᱠᱚᱣᱟᱜ ᱫᱚ ᱢᱮᱪᱤᱝ ᱵᱟᱹᱱᱩᱜᱼᱟ᱾ ᱛᱟᱦᱞᱮ ᱱᱩᱠᱩ ᱜᱚᱝᱠᱮ ᱠᱚ ᱜᱟᱹᱠᱷᱩᱲᱤᱭᱟᱹ ᱠᱚᱫᱚ ᱱᱚᱜᱼᱚ ᱱᱚᱣᱟ ᱮᱠᱷᱚᱱᱳ ᱥᱟᱶᱛᱟ ᱥᱮᱪᱮᱫ, ᱱᱚᱜᱼᱚ ᱱᱚᱣᱟ ᱫᱚ ᱮᱠᱷᱚᱱᱳ ᱟᱹᱣᱨᱤ ᱠᱚ ᱥᱮᱪᱮᱫᱚᱜ ᱛᱟᱵᱚᱱᱟ᱾ ᱥᱟᱶᱛᱟ ᱥᱮᱪᱮᱫ ᱛᱮᱫᱚ ᱞᱟᱹᱴᱩ ᱞᱟᱹᱴᱩ ᱰᱤᱜᱽᱨᱤ ᱫᱚ ᱛᱟᱦᱮᱸ ᱫᱟᱲᱮᱭᱟᱜ ᱜᱮᱭᱟ, ᱢᱮᱱᱠᱷᱟᱱ ᱱᱩᱠᱩ ᱫᱚ ᱱᱤᱡᱮᱨᱟᱜ ᱠᱟᱹᱨᱫᱷᱟᱹᱱᱤ ᱞᱟᱹᱜᱤᱫ, ᱥᱟᱶᱛᱟ ᱵᱷᱟᱹᱞᱟᱹᱭ ᱞᱟᱹᱜᱤᱫ ᱫᱚ ᱵᱟᱠᱚ ᱱᱮᱛᱟᱜ ᱠᱟᱱᱟ, ᱦᱚᱲ ᱫᱚ ᱵᱟᱠᱚ ᱟᱹᱭᱩᱨᱮᱫ ᱠᱚᱣᱟ᱾ ᱱᱚᱜᱼᱚ ᱱᱚᱣᱟ ᱟᱵᱚ ᱛᱮᱦᱮᱧ ᱫᱚ ᱵᱩᱡᱷᱟᱹᱣ ᱦᱩᱭᱩᱜ ᱛᱟᱵᱚᱱᱟ᱾ ᱛᱮᱦᱮᱧ ᱟᱵᱚ ᱫᱚ ᱟᱛᱳ ᱚᱲᱟᱜ ᱨᱮ ᱪᱟᱞᱟᱣ ᱠᱟᱛᱮ ᱱᱚᱜᱼᱚ ᱱᱚᱣᱟ ᱡᱚᱵᱟᱵ ᱛᱮᱦᱮᱧ ᱦᱟᱛᱟᱣ ᱦᱩᱭᱩᱜ ᱛᱟᱵᱚᱱᱟ ᱩᱱᱠᱩ ᱠᱚᱴᱷᱮᱱ᱾ ᱛᱮᱦᱮᱧ ᱫᱚ ᱥᱟᱱᱛᱟᱲ ᱠᱟᱱᱟᱢ, ᱛᱮᱦᱮᱧ ᱫᱚ ᱥᱟᱹᱨᱤ ᱫᱷᱚᱨᱚᱢ ᱵᱟᱝ ᱜᱟᱱᱚᱜ ᱠᱟᱱ ᱛᱟᱢᱟ᱾ ᱦᱳᱭ, ᱪᱮᱫᱟᱜ? ᱪᱮᱫ ᱠᱷᱟᱹᱛᱤᱨᱟᱜ ᱛᱮ ᱵᱟᱝ ᱜᱟᱱᱚᱜ ᱠᱟᱱᱟ? ᱛᱚ ᱛᱮᱦᱮᱧ ᱱᱚᱜᱼᱚ ᱱᱚᱣᱟ ᱥᱟᱹᱨᱤ ᱫᱷᱚᱨᱚᱢ ᱠᱟᱛᱷᱟ ᱟᱯᱱᱟᱨᱟᱜ ᱯᱟᱹᱛᱭᱟᱹᱣ ᱛᱟᱦᱮᱱ ᱠᱷᱟᱱ ᱞᱟᱹᱴᱩ ᱞᱟᱹᱴᱩ ᱠᱟᱹᱢᱤ ᱜᱟᱱᱚᱜᱚᱜᱼᱟ᱾ ᱛᱮᱦᱮᱧ ᱫᱚ ᱚᱱᱟ ᱠᱟᱛᱷᱟ ᱡᱚᱡᱟᱜ ᱜᱮᱭᱟ᱾ ᱟᱨ ᱛᱮᱦᱮᱧ ᱱᱚᱣᱟ ᱥᱟᱹᱨᱤ ᱫᱷᱚᱨᱚᱢ ᱵᱟᱫ ᱠᱟᱛᱮ ᱟᱨᱦᱚᱸ ᱡᱩᱫᱤ ᱮᱴᱟᱜ ᱥᱮᱫ ᱵᱚᱱ ᱜᱚᱭᱚᱨᱚᱜᱼᱟ, ᱛᱮᱦᱮᱧ ᱫᱚ ᱡᱟᱦᱟᱸ ᱞᱮᱠᱟ ᱵᱚᱱ ᱧᱮᱞ ᱮᱫᱟ, ᱟᱵᱚ ᱪᱮᱛᱟᱱ ᱨᱮ ᱠᱚᱪᱞᱚᱱ ᱦᱩᱭᱩᱜ ᱠᱟᱱᱟ᱾ ᱟᱨ ᱪᱮᱫ ᱠᱚ ᱢᱮᱱᱟ ᱡᱮ ᱥᱩᱡᱷᱤ ᱢᱩᱡᱷᱤ ᱠᱚᱪᱞᱚᱱ ᱫᱚ ᱵᱟᱝ, ᱞᱟᱡ ᱫᱟᱠᱟ ᱨᱮ ᱛᱮᱦᱮᱧ ᱫᱚ ᱡᱟᱦᱟᱸ ᱟᱵᱚ ᱪᱮᱛᱟᱱ ᱨᱮ ᱠᱚᱪᱞᱚᱱ ᱪᱟᱞᱟᱜ ᱠᱟᱱ, ᱦᱚᱸᱜᱼᱚᱭ ᱛᱮᱦᱮᱧ ᱫᱚ ᱥᱟᱱᱛᱟᱞ ᱨᱮᱱ 12 ᱜᱚᱴᱮᱱ ᱯᱟᱹᱨᱤᱥ ᱠᱷᱚᱱ ᱥᱟᱱᱛᱟᱞᱟᱜ ᱯᱟᱹᱨᱤᱥ ᱫᱚ 17, 18ᱴᱤ, 19ᱴᱤ, 20ᱴᱤ ᱛᱤᱸᱜᱩᱭᱮᱱ᱾ ᱱᱚᱜᱼᱚᱭ ᱡᱮ ᱯᱷᱮᱠ ᱯᱷᱮᱠ ᱠᱚ ᱞᱟᱹᱞᱟᱹᱭ ᱠᱟᱱ ᱯᱚᱥᱪᱤᱢ ᱵᱟᱝᱞᱟ ᱨᱮ, ᱛᱟᱢᱟᱢ ᱯᱚᱥᱪᱤᱢ ᱵᱟᱝᱞᱟ ᱨᱮ ᱯᱷᱮᱠ ᱨᱮᱭᱟᱜ ᱠᱟᱛᱷᱟ ᱨᱟᱠᱟᱵ ᱟᱠᱟᱱ, ᱦᱟᱯᱮᱱ ᱫᱤᱱ ᱨᱮ ᱟᱵᱚ ᱜᱮᱵᱚᱱ ᱯᱷᱮᱠᱚᱜᱼᱟ᱾ ᱪᱮᱫᱟᱜ ᱥᱮ ᱵᱟᱵᱚᱱ ᱯᱷᱮᱠᱚᱜᱼᱟ? ᱛᱤᱦᱤᱧ ᱫᱚ ᱥᱚᱨᱠᱟᱨ ᱟᱢᱟᱜ ᱨᱮᱠᱚᱨᱰ ᱨᱮ ᱡᱟᱦᱟᱸᱭ ᱧᱮᱞ ᱧᱟᱢ ᱮᱫᱟ, ᱚᱱᱟ ᱦᱟᱯᱮᱱ ᱫᱤᱱ ᱨᱮ ᱟᱹᱨᱤᱪᱟᱹᱞᱤ ᱨᱮ ᱢᱮᱱᱟᱜ ᱛᱟᱢᱟ ᱥᱮ ᱵᱟᱝ, ᱯᱟᱸᱡᱟᱭ ᱫᱟᱢ ᱥᱮ ᱵᱟᱝ, ᱮᱱᱠᱷᱟᱱ ᱤᱱ ᱦᱤᱞᱳᱜ ᱫᱚ ᱟᱢ ᱜᱮ ᱢᱮᱛᱟᱢᱟ, ᱟᱢ ᱟᱥᱚᱞ ᱥᱟᱱᱛᱟᱞ ᱠᱟᱱᱟᱢ ᱥᱮᱢ ᱱᱚᱠᱚᱞ ᱥᱟᱱᱛᱟᱞ ᱠᱟᱱᱟ᱾ ᱛᱤᱦᱤᱧ ᱚᱱᱟ ᱯᱚᱨᱤᱠᱠᱷᱟ ᱨᱮ ᱟᱵᱚ ᱵᱚᱱ ᱧᱩᱨᱩ ᱟᱠᱟᱱᱟ᱾ ᱟᱫᱚ ᱛᱤᱦᱤᱧ ᱫᱚ ᱥᱚᱨᱠᱟᱨ ᱚᱱᱟᱜᱮᱭ ᱞᱟᱹᱞᱟᱹᱭ ᱠᱟᱱᱟ ᱡᱮ ᱱᱩᱠᱩ ᱢᱟ ᱡᱟᱦᱟᱸᱴᱟᱜ ᱠᱟᱱ ᱛᱟᱠᱚᱣᱟ, CRI report ᱨᱮ ᱡᱟᱦᱟᱸ ᱢᱮᱱᱟᱜᱼᱟ, ᱨᱮᱠᱚᱨᱰ ᱨᱮ ᱡᱟᱦᱟᱸ ᱢᱮᱱᱟᱜᱼᱟ, ᱫᱚᱞᱤᱞ ᱨᱮ ᱡᱟᱦᱟᱸ ᱢᱮᱱᱟᱜ ᱛᱟᱠᱚᱣᱟ ᱟᱠᱚᱣᱟᱜ ᱩᱯᱨᱩᱢ, ᱚᱱᱟ ᱩᱯᱨᱩᱢ ᱢᱟ ᱰᱟᱦᱟᱨ ᱠᱷᱚᱡ ᱠᱚ ᱥᱟᱦᱟ ᱟᱠᱟᱱᱟ᱾ ᱛᱟᱦᱞᱮ ᱦᱚᱸᱜᱼᱚ ᱱᱚᱣᱟ ᱨᱮᱭᱟᱜ ᱥᱩᱡᱳᱜᱽ ᱦᱟᱛᱟᱣ ᱠᱟᱛᱮ ᱫᱚ ᱛᱤᱦᱤᱧ ᱫᱚ ᱫᱤᱠᱩ ᱯᱩᱥᱤ ᱫᱚ ᱟᱵᱚᱣᱟᱜ ᱡᱟᱹᱛ ᱛᱟᱞᱟ ᱨᱮᱠᱚ ᱵᱚᱞᱚᱜ ᱠᱟᱱᱟ᱾ ᱛᱤᱦᱤᱧ ᱫᱚ ᱡᱟᱹᱛ ᱦᱚᱸᱠᱚ ᱠᱩᱢᱵᱽᱲᱩᱭᱮᱫ ᱛᱟᱵᱚᱱᱟ᱾ ᱥᱚᱨᱠᱟᱨ ᱦᱚᱸ ᱚᱱᱟ ᱥᱩᱡᱳᱜᱽ ᱜᱮᱭ ᱧᱟᱢ ᱟᱠᱟᱫᱟ᱾ ᱚᱱᱟ ᱞᱮᱠᱟᱛᱮ ᱛᱤᱦᱤᱧ ᱫᱚ ᱩᱱᱠᱩ ᱡᱟᱹᱛᱤ ᱛᱟᱞᱟᱭᱮᱫ ᱠᱚᱣᱟᱭ, ᱟᱵᱚ ᱡᱟᱹᱛᱤ ᱛᱟᱞᱟᱭᱮᱫ ᱠᱚᱣᱟᱭ, ᱥᱟᱨᱴᱤᱯᱷᱤᱠᱮᱴ ᱮ ᱮᱢᱟ ᱠᱚ ᱠᱟᱱᱟ᱾ ᱦᱟᱯᱮᱱ ᱫᱤᱱ ᱦᱤᱞᱳᱜ ᱫᱚ ᱟᱵᱚᱣᱟᱜ ᱞᱮᱠᱟ ᱛᱮᱫᱚ ᱟᱫᱚ ᱥᱟᱹᱨᱤ ᱫᱷᱚᱨᱚᱢ ᱨᱮᱭᱟᱜ ᱡᱟᱦᱟᱸ ᱱᱮᱢᱟᱪᱟᱨ, ᱟᱵᱚᱣᱟᱜ ᱡᱟᱦᱟᱸ ᱠᱚ ᱵᱟᱯᱞᱟ ᱵᱤᱦᱟᱹ, ᱜᱚᱡᱚᱜ ᱨᱮ, ᱡᱟᱱᱟᱢ ᱨᱮ, ᱵᱟᱯᱞᱟ ᱨᱮ ᱡᱟᱦᱟᱸ ᱟᱵᱚᱣᱟᱜ ᱨᱟᱭᱨᱤᱛ, ᱱᱚᱣᱟ ᱨᱟᱭᱨᱤᱛ ᱫᱚ ᱟᱨ ᱵᱟᱭ ᱠᱟᱹᱢᱤᱭᱟ᱾ ᱛᱤᱱᱟᱹᱜ ᱜᱟᱱ ᱟᱹᱫ ᱦᱚᱲ ᱢᱮᱱᱟᱜ ᱵᱚᱱ, ᱛᱤᱱᱟᱹᱜ ᱜᱟᱱ ᱟᱹᱫ ᱥᱟᱱᱛᱟᱲ ᱢᱮᱱᱟᱜ ᱵᱚᱱ, ᱟᱫᱚ ᱦᱟᱸᱜ ᱡᱟᱦᱟᱸᱭ ᱱᱟᱣᱟ ᱛᱮᱠᱚ ᱵᱚᱞᱚ ᱟᱠᱟᱱ, ᱡᱟᱹᱛᱤ ᱛᱟᱞᱟ ᱠᱮᱫ ᱠᱚᱣᱟ ᱥᱚᱨᱠᱟᱨ ᱫᱚ, ᱟᱫᱚ ᱱᱩᱠᱩ ᱠᱚ ᱢᱮᱱᱟ, "ᱵᱟᱝ, ᱱᱚᱣᱟᱴᱟᱜ ᱠᱟᱱ ᱜᱮᱭᱟ ᱟᱥᱚᱞᱟᱜ ᱟᱹᱫ ᱨᱮᱭᱟᱜ ᱦᱤᱞᱟᱹ ᱫᱚ ᱱᱤᱭᱚᱢ᱾" ᱛᱤᱦᱤᱧ ᱡᱟᱦᱟᱸ ᱞᱮᱠᱟ ᱵᱚᱱ ᱧᱮᱞ ᱮᱫᱟ, ᱛᱤᱦᱤᱧ ᱫᱚ ᱟᱯᱮ ᱱᱚᱛᱮ ᱫᱚᱠᱠᱷᱤᱱ ᱵᱚᱝᱜᱚ ᱦᱟᱸᱜ ᱛᱤᱱᱟᱹᱜ ᱜᱟᱱ ᱯᱮ ᱱᱚᱣᱟ ᱟᱴᱠᱟᱨ ᱫᱟᱲᱮᱭᱟᱜ ᱠᱟᱱ ᱛᱟᱵᱚᱱᱟ ᱥᱮ ᱵᱟᱝ? ᱦᱟᱥᱩ ᱵᱟᱵᱟᱫ ᱫᱚ ᱟᱞᱮ ᱞᱮ ᱟᱴᱠᱟᱨ ᱫᱟ᱾ ᱚᱱᱟ ᱫᱚ ᱪᱮᱫ? ᱛᱤᱦᱤᱧ ᱡᱷᱟᱲᱠᱷᱚᱸᱰ ᱠᱚᱨᱮ ᱜᱮᱵᱚᱱ ᱧᱮᱞᱮᱫ ᱜᱮᱭᱟ᱾ ᱛᱤᱦᱤᱧ ᱫᱚ ᱡᱟᱦᱮᱨ ᱛᱷᱟᱱ, ᱡᱟᱦᱮᱨ ᱛᱷᱟᱱ ᱫᱚ ᱦᱩᱭᱩᱜ ᱠᱟᱱᱟ ᱡᱤᱥᱩ ᱡᱟᱦᱮᱨᱚᱜ ᱠᱟᱱᱟ, ᱢᱟᱹᱡᱷᱤ ᱛᱷᱟᱱ ᱫᱚ ᱛᱤᱦᱤᱧ ᱫᱚ ᱡᱤᱥᱩ ᱢᱟᱹᱡᱷᱤᱜ ᱠᱟᱱᱟ᱾ ᱟᱨ ᱱᱩᱠᱩ ᱜᱮᱠᱚ ᱞᱟᱹᱞᱟᱹᱭ ᱠᱟᱱᱟ, ᱟᱞᱮ ᱠᱟᱱ ᱜᱮᱭᱟᱞᱮ ᱟᱹᱫ ᱦᱤᱞᱟᱹ ᱨᱮᱱ ᱮᱠᱫᱚᱢ ᱯᱨᱚᱠᱤᱛᱚ ᱥᱟᱱᱛᱟᱞ᱾ ᱦᱚᱸᱜᱼᱚ ᱱᱚᱣᱟ ᱠᱷᱚᱡ ᱛᱤᱦᱤᱧ ᱫᱚ ᱮᱠᱫᱚᱢ ᱥᱟᱵᱫᱷᱟᱱᱚᱜ ᱦᱩᱭᱩᱜ ᱛᱟᱵᱚᱱᱟ᱾ ᱱᱮᱛᱟ ᱱᱮᱛᱨᱤᱛᱛᱚ ᱨᱮᱭᱟᱜ ᱫᱟᱭᱤᱛᱛᱚ ᱥᱮ ᱵᱷᱩᱢᱤᱠᱟ ᱫᱚ ᱛᱤᱦᱤᱧ ᱫᱚ ᱡᱚᱛᱚ ᱦᱚᱲ ᱜᱮ ᱢᱟᱱᱟᱣ ᱵᱟᱛᱟᱣ ᱦᱩᱭᱩᱜ ᱛᱟᱵᱚᱱᱟ᱾ ᱜᱤᱫᱽᱨᱟᱹ ᱨᱮᱱ ᱦᱚᱸ ᱱᱮᱛᱟ ᱱᱮᱛᱨᱤᱛᱛᱚ ᱠᱚ ᱛᱟᱦᱮᱱᱟ, ᱩᱢᱮᱨᱟᱱ ᱦᱚᱲ ᱨᱮᱱ ᱦᱚᱸ ᱱᱮᱛᱟ ᱱᱮᱛᱨᱤᱛᱛᱚ ᱠᱚ ᱛᱟᱦᱮᱱᱟ, ᱦᱟᱲᱟᱢ ᱵᱩᱲᱦᱤ ᱠᱚ ᱵᱷᱤᱛᱨᱤ ᱨᱮᱦᱚᱸ ᱱᱮᱛᱟ ᱱᱮᱛᱨᱤᱛᱛᱚ ᱠᱚ ᱛᱟᱦᱮᱱᱟ᱾ ᱱᱚᱣᱟ ᱜᱚᱜ ᱵᱷᱟᱹᱨᱤᱭᱟᱹ ᱛᱤᱦᱤᱧ ᱡᱩᱫᱤ ᱡᱚᱛᱚ ᱦᱚᱲ ᱵᱟᱵᱚᱱ ᱦᱟᱛᱟᱣ ᱞᱮᱠᱷᱟᱱ ᱦᱟᱯᱮᱱ ᱫᱤᱱ ᱫᱚ ᱟᱨᱦᱚᱸ ᱢᱩᱦᱤᱢ ᱜᱮ ᱛᱟᱵᱚᱱᱟ᱾ ᱠᱷᱟᱴᱚ ᱢᱟᱹᱪᱷᱤᱛᱮ ᱫᱚᱦᱲᱟ ᱛᱮ ᱡᱚᱛᱚ ᱠᱚᱜᱮ ᱟᱨᱦᱚᱸ ᱥᱟᱹᱨᱤ ᱫᱷᱚᱨᱚᱢ ᱡᱚᱦᱟᱨ ᱵᱟᱲᱟᱭ ᱦᱚᱪᱚ ᱠᱟᱛᱮ ᱤᱧᱟᱹᱜ ᱦᱩᱰᱤᱧ ᱢᱟᱹᱪᱷᱤ ᱜᱟᱞᱢᱟᱨᱟᱣ ᱫᱚ ᱱᱚᱰᱮ ᱜᱤᱧ ᱢᱩᱪᱟᱹᱫ ᱠᱮᱫᱟ᱾ ᱟᱹᱰᱤ ᱟᱹᱰᱤ ᱥᱟᱨᱦᱟᱣ ᱢᱤᱥᱛᱨᱤ ᱴᱩᱰᱩ ᱜᱚᱢᱠᱮ᱾